ᱥᱟᱵᱥᱠᱨᱟᱭᱤᱵ ᱛᱟᱵᱚᱱ ᱯᱮ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮ ᱜᱷᱟᱱᱴᱤ ᱦᱚᱸ ᱫᱟᱵᱟᱣ ᱛᱟᱨᱟᱭ ᱛᱟᱵᱚᱱ ᱯᱮ, ᱡᱟᱛᱮ ᱡᱮᱢᱚᱱ ᱱᱚᱣᱟ ᱪᱮᱱᱮᱞ ᱠᱷᱚᱱ ᱡᱟᱦᱟᱱ ᱵᱷᱤᱰᱤᱭᱳ ᱜᱮ ᱟᱯᱞᱳᱰᱚᱜ, ᱛᱚᱵᱮ ᱟᱯᱮ ᱥᱩᱨ ᱛᱮ ᱡᱚᱛᱚ ᱠᱷᱚᱱ ᱢᱟᱲᱟᱝ ᱨᱮ ᱥᱮᱴᱮᱨᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱮᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧᱟᱜ ᱵᱷᱤᱰᱤᱭᱳ ᱨᱮᱫᱚ ᱟᱵᱚ ᱫᱚᱵᱚᱱ ᱪᱮᱫᱟ ᱯᱷᱮᱥᱵᱩᱠ ᱯᱮᱡᱽ ᱪᱤᱠᱟᱹ ᱛᱮᱵᱚᱱ ᱠᱷᱩᱞᱟᱹᱭᱟ᱾ ᱡᱩᱫᱤ ᱟᱯᱮ ᱦᱚᱸ ᱯᱷᱮᱥᱵᱩᱠ ᱯᱮᱡᱽ ᱠᱷᱩᱞᱟᱹᱣ ᱥᱟᱱᱟᱭᱮᱫ ᱯᱮ ᱠᱷᱟᱡ, ᱚᱱᱟᱜᱤᱧ ᱪᱮᱫ ᱯᱮᱭᱟ ᱛᱮᱦᱮᱧ ᱫᱚ ᱯᱷᱮᱥᱵᱩᱠ ᱯᱮᱡᱽ ᱪᱮᱫ ᱞᱮᱠᱟ ᱯᱮ ᱵᱮᱱᱟᱣᱟ᱾ ᱯᱟᱥᱮᱡ ᱯᱮ ᱧᱮᱞ ᱠᱟᱜ ᱜᱮᱭᱟ ᱯᱷᱮᱥᱵᱩᱠ ᱯᱮᱡᱽ ᱟᱭᱢᱟ ᱰᱷᱮᱨ, ᱥᱟᱱᱛᱟᱞᱤ ᱠᱚᱲᱟ ᱵᱷᱟᱨᱥᱮᱥ ᱠᱩᱲᱤ, ᱟᱨᱦᱚᱸ ᱟᱭᱢᱟ ᱵᱚᱞᱤᱣᱩᱰ ᱯᱷᱮᱱᱥ ᱥᱮ ᱪᱮᱫ ᱞᱮᱠᱟ, ᱚᱱᱠᱟ ᱟᱭᱢᱟ ᱰᱷᱮᱨ ᱯᱮᱡᱽ ᱢᱮᱱᱟᱜᱼᱟ ᱯᱷᱮᱥᱵᱩᱠ ᱯᱮᱡᱽ᱾ ᱛᱚ ᱚᱱᱟᱜᱮ ᱚᱱᱠᱟᱱ ᱯᱮᱡᱽ ᱜᱮ ᱵᱮᱱᱟᱣ ᱛᱮᱦᱮᱧ ᱫᱚᱧ ᱪᱮᱫ ᱯᱮᱭᱟ᱾ ᱛᱚ ᱫᱮᱞᱟ, ᱵᱷᱤᱰᱤᱭᱳ ᱫᱚᱵᱚᱱ ᱥᱴᱟᱨᱴ ᱠᱟᱜ ᱞᱮᱜᱮ᱾ ᱛᱚᱵᱮ ᱯᱷᱮᱥᱵᱩᱠ ᱯᱮᱡᱽ ᱯᱮ ᱵᱮᱱᱟᱣ ᱯᱮ ᱢᱮᱱᱮᱫ ᱠᱟᱱ ᱠᱷᱟᱡ, ᱟᱯᱮ ᱫᱚ ᱯᱷᱮᱥᱵᱩᱠ ᱨᱮ ᱥᱮᱱᱚᱜ ᱯᱮ, ᱯᱷᱮᱥᱵᱩᱠ ᱠᱚ ᱠᱷᱩᱞᱟᱹᱭ ᱛᱟᱯᱮ᱾ ᱯᱷᱮᱥᱵᱩᱠ ᱠᱷᱩᱞᱟᱹᱣ ᱠᱟᱛᱮ ᱟᱯᱮ ᱦᱚᱸ ᱚᱸᱰᱮ ᱯᱮᱭᱟ ᱰᱚᱴ ᱯᱮ ᱧᱮᱞᱮᱫ ᱠᱟᱱ ᱜᱮᱭᱟ, ᱚᱸᱰᱮ ᱯᱮᱭᱟ ᱰᱚᱴ ᱚᱠᱟ ᱴᱷᱮᱡ ᱯᱮᱭᱟ ᱞᱟᱭᱤᱱ, ᱚᱱᱟᱨᱮ ᱚᱛᱟ ᱠᱟᱛᱮ ᱚᱸᱰᱮ ᱚᱠᱟ ᱴᱷᱮᱡ ᱯᱮ ᱧᱮᱞᱮᱫ ᱠᱟᱱ ᱯᱮᱡᱮᱥ, ᱚᱱᱟᱨᱮ ᱚᱛᱟ ᱡᱚᱲᱟ᱾ ᱚᱱᱟ ᱯᱮᱡᱮᱥ ᱨᱮ ᱚᱛᱟ ᱠᱟᱛᱮ ᱱᱚᱸᱰᱮ ᱫᱚ ᱠᱨᱤᱭᱮᱴ ᱱᱤᱭᱩ ᱯᱮᱡᱽ ᱚᱱᱠᱟ ᱧᱩᱛᱩᱢ ᱢᱤᱫᱴᱮᱡ ᱞᱟᱭᱤᱱ ᱦᱤᱡᱩᱜᱼᱟ, ᱚᱯᱥᱮᱱ ᱦᱤᱡᱩᱜᱼᱟ, ᱥᱮ ᱠᱨᱤᱭᱮᱴ ᱯᱮᱡᱽ᱾ ᱱᱚᱜᱼᱚᱭ ᱯᱮ ᱧᱮᱞ ᱫᱟᱲᱮᱭᱟᱜᱼᱟ ᱠᱨᱤᱭᱮᱴ ᱯᱮᱡᱽ᱾ ᱱᱚᱣᱟ ᱠᱨᱤᱭᱮᱴ ᱯᱮᱡᱽ ᱨᱮ ᱚᱛᱟ ᱠᱟᱛᱮ, ᱛᱚᱵᱮ ᱯᱮᱡᱽ ᱵᱮᱱᱟᱣ ᱞᱟᱹᱜᱤᱫ ᱱᱚᱣᱟ ᱠᱨᱤᱭᱮᱴ ᱯᱮᱡᱽ ᱨᱮ, ᱜᱮᱴ ᱥᱴᱟᱨᱴᱮᱰ ᱨᱮ ᱚᱛᱟᱭ ᱯᱮ᱾ ᱤᱱᱟᱹ ᱛᱟᱭᱚᱢ ᱱᱚᱸᱰᱮ ᱯᱮᱡᱽ ᱚᱛᱟᱭ ᱡᱚᱲᱟ, ᱯᱮᱡᱽ ᱧᱩᱛᱩᱢ ᱚᱞ ᱡᱚᱲᱟ᱾ ᱛᱚᱵᱮ ᱱᱚᱸᱰᱮ ᱯᱮᱡᱽ ᱧᱩᱛᱩᱢ ᱚᱞ ᱞᱟᱹᱜᱤᱫ ᱫᱚ ᱤᱧ ᱫᱚ ᱪᱮᱫ ᱤᱧ ᱚᱞᱟ? ᱱᱚᱸᱰᱮ ᱧᱩᱛᱩᱢ ᱡᱟᱦᱟᱱᱟᱜ ᱜᱤᱧ ᱚᱞᱟ᱾ ᱮᱡᱩᱠᱮᱥᱚᱱ ᱤᱧ ᱚᱞᱟ, ᱥᱟᱱᱛᱟᱞᱤ ᱮᱡᱩᱠᱮᱥᱚᱱ, ᱥᱟᱱᱛᱟᱞᱤ ᱮᱡᱩᱠᱮᱥᱚᱱ, EDUCA TION, education, Santali education ᱚᱞ ᱠᱮᱫᱟ᱾ ᱪᱮᱫᱟᱜ ᱡᱮ ᱤᱧᱟᱹᱜ ᱪᱮᱱᱮᱞ ᱧᱩᱛᱩᱢ ᱛᱮᱢᱟ ᱞᱟᱦᱟ ᱨᱮᱜᱮ ᱢᱤᱫᱴᱮᱡ ᱯᱮᱡᱽ ᱤᱧ ᱵᱮᱱᱟᱣ ᱠᱟᱫᱟ, ᱚᱱᱟ ᱤᱭᱟᱹᱛᱮ ᱛᱚ ᱥᱟᱱᱛᱟᱞᱤ ᱮᱡᱩᱠᱮᱥᱚᱱ ᱤᱧ ᱚᱞᱟ᱾ ᱤᱱᱟᱹ ᱛᱟᱭᱚᱢ ᱫᱚ ᱟᱯᱮ ᱱᱚᱰᱮ ᱪᱮᱫ ᱞᱮᱠᱟᱱᱟᱜ ᱵᱷᱤᱰᱤᱭᱳ, ᱪᱮᱫ ᱞᱮᱠᱟᱱᱟᱜ ᱯᱮᱡᱽ ᱵᱮᱱᱟᱣ ᱥᱟᱱᱟᱭᱮᱫ ᱯᱮᱭᱟ, ᱥᱮᱞᱤᱝ ᱯᱨᱚᱰᱟᱠᱴ ᱥᱮ ᱢᱤᱫᱴᱮᱡ ᱠᱚᱢᱤᱭᱩᱱᱤᱴᱤ ᱯᱷᱟᱣᱩᱱᱰᱮᱥᱚᱱ ᱵᱟᱠᱷᱨᱟ ᱥᱮ ᱚᱨᱜᱟᱱᱟᱭᱡᱮᱥᱚᱱ ᱥᱮ ᱠᱳᱢᱯᱟᱱᱤ ᱵᱟᱠᱷᱨᱟ ᱥᱮ ᱟᱯᱮ ᱵᱞᱚᱜᱥ ᱣᱟᱞᱟ, ᱵᱞᱚᱜᱟᱨ ᱠᱟᱱ ᱠᱷᱟᱡ ᱯᱮ, ᱵᱷᱤᱰᱤᱭᱳ ᱣᱟᱞᱟ ᱱᱚᱣᱟᱴᱟᱜ ᱨᱮᱯᱮ ᱤᱭᱟᱹ ᱫᱟᱲᱮᱭᱟᱜᱼᱟ᱾ ᱟᱨ ᱡᱩᱫᱤ ᱨᱟᱭᱴᱟᱨ ᱥᱮ ᱡᱟᱦᱟᱱᱟᱜ ᱡᱳᱠᱟᱨ ᱠᱟᱱ ᱠᱷᱟᱡ ᱯᱮ, ᱡᱩᱫᱤ ᱡᱳᱠᱥ ᱠᱚᱯᱮ ᱚᱞ ᱠᱷᱟᱡ ᱫᱚ ᱟᱯᱮ ᱱᱚᱣᱟᱴᱟᱜ ᱨᱮ ᱱᱚᱰᱮ ᱯᱮ ᱥᱤᱞᱮᱠᱴ ᱫᱟᱲᱮᱭᱟᱜᱼᱟ᱾ ᱛᱚᱵᱮ ᱟᱯᱮ ᱱᱚᱣᱟ ᱠᱚ ᱥᱤᱞᱮᱠᱴ ᱵᱟᱠᱷᱨᱟ ᱫᱚ ᱱᱚᱜᱼᱚ ᱱᱟᱴᱟᱜ ᱤᱧ ᱫᱚ Promote myself or my brand ᱱᱚᱣᱟ ᱨᱤᱧ ᱚᱛᱟᱭᱟ᱾ ᱱᱚᱣᱟᱧ ᱚᱛᱟ ᱠᱮᱫᱟ, ᱧᱮᱞ ᱫᱟᱲᱮᱭᱟᱜ ᱯᱮ᱾ ᱛᱚᱵᱮ ᱱᱚᱰᱮ ᱱᱮᱠᱥᱴ ᱤᱧ ᱚᱛᱟᱭᱟ᱾ ᱱᱮᱠᱥᱴ ᱟᱯᱮ ᱦᱚᱸ ᱚᱛᱟᱭ ᱯᱮ᱾ ᱤᱱᱟᱹ ᱛᱟᱭᱚᱢ ᱱᱚᱰᱮ ᱠᱮᱴᱮᱜᱚᱨᱤ ᱚᱛᱟᱭ ᱡᱚᱲᱟ, ᱪᱮᱫ ᱞᱮᱠᱟᱱ ᱠᱮᱴᱮᱜᱚᱨᱤ᱾ ᱛᱚᱵᱮ ᱮᱡᱩᱠᱮᱥᱚᱱ ᱤᱧ ᱚᱛᱟᱭᱟ᱾ ᱮᱡᱩᱠᱮᱥᱚᱱ ᱚᱛᱟ ᱠᱟᱛᱮ ᱱᱚᱰᱮ ᱯᱮ ᱧᱮᱞ ᱫᱟᱲᱮᱭᱟᱜᱼᱟ ᱪᱮᱫ ᱞᱮᱠᱟᱱ ᱮᱡᱩᱠᱮᱥᱚᱱ ᱱᱚᱰᱮ ᱫᱚ ᱨᱟᱠᱟᱵ ᱠᱟᱱᱟ᱾ ᱧᱮᱞ ᱫᱟᱲᱮᱭᱟᱜ ᱯᱮ, ᱱᱚᱰᱮ ᱮᱡᱩᱠᱮᱥᱚᱱ ᱤᱧ ᱚᱛᱟ ᱠᱮᱫ ᱠᱷᱟᱡ ᱫᱚ ᱟᱯᱮ ᱱᱚᱰᱮ ᱯᱮ ᱧᱮᱞ ᱫᱟᱲᱮᱭᱟᱜᱼᱟ ᱠᱳᱢᱯᱟᱱᱤᱥ ᱮᱱᱰ ᱚᱨᱜᱟᱱᱟᱭᱡᱮᱥᱚᱱ᱾ ᱱᱚᱣᱟ ᱡᱩᱫᱤ ᱟᱯᱮ ᱡᱩᱫᱟᱹᱱᱟᱜ ᱞᱟᱜᱟᱣ ᱯᱮ ᱠᱟᱱ ᱠᱷᱟᱡ ᱱᱚᱰᱮ ᱚᱛᱟᱭ ᱯᱮ᱾ ᱤᱱᱟᱹ ᱛᱟᱭᱚᱢ ᱟᱯᱮ ᱮᱴᱟᱜ ᱦᱚᱸᱯᱮ ᱧᱮᱞ ᱫᱟᱲᱮᱭᱟᱜᱼᱟ, books, magazine, brand products, company, organization, event, films, local business, music, other, sport ᱨᱮᱱ ᱠᱷᱟᱡ ᱥᱯᱳᱨᱴ ᱯᱮ ᱚᱞ ᱫᱟᱲᱮᱭᱟᱜᱼᱟ, ᱴᱮᱞᱤᱵᱷᱤᱥᱚᱱ ᱠᱷᱟᱡ ᱴᱮᱞᱤᱵᱷᱤᱥᱚᱱ, ᱥᱮ ᱟᱯᱮ ᱱᱚᱰᱮ ᱟᱫᱟᱨ ᱦᱚᱸᱯᱮ ᱚᱞ ᱫᱟᱲᱮᱭᱟᱜᱼᱟ, ᱟᱫᱟᱨ ᱯᱮ ᱚᱞ ᱫᱟᱲᱮᱭᱟᱜᱼᱟ᱾ ᱱᱚᱰᱮ ᱟᱫᱟᱨ ᱯᱮ ᱪᱩᱡᱽ ᱫᱟᱲᱮᱭᱟᱜᱼᱟ ᱚᱱᱟᱨᱮ ᱚᱛᱟ ᱠᱟᱛᱮ᱾ ᱛᱚᱵᱮ ᱱᱚᱰᱮ ᱥᱟᱵ ᱠᱮᱴᱮᱜᱚᱨᱤ ᱚᱛᱟᱭ ᱡᱟᱹᱨᱩᱲ ᱠᱟᱱᱟ᱾ ᱥᱟᱵ ᱠᱮᱴᱮᱜᱚᱨᱤ ᱨᱮ ᱚᱛᱟ ᱠᱟᱛᱮ ᱟᱯᱮ ᱚᱸᱰᱮ ᱡᱟᱦᱟᱱᱟᱜ ᱜᱮᱯᱮ ᱚᱞ ᱫᱟᱲᱮᱭᱟᱜᱼᱟ᱾ ᱡᱟᱥᱴ ᱯᱷᱚᱨ ᱯᱷᱟᱱ ᱥᱮ ᱠᱚᱢᱤᱭᱩᱱᱤᱴᱤ, ᱱᱚᱣᱟ ᱠᱚᱢᱤᱭᱩᱱᱤᱴᱤ ᱨᱮ ᱤᱧ ᱫᱚᱧ ᱚᱛᱟ ᱠᱮᱫᱟ᱾ ᱤᱱᱟᱹ ᱛᱟᱭᱚᱢ ᱱᱮᱠᱥᱴ ᱤᱧ ᱚᱛᱟᱭᱟ᱾ ᱱᱮᱠᱥᱴ ᱤᱧ ᱚᱛᱟ ᱠᱮᱫᱟ ᱱᱚᱰᱮ᱾ ᱟᱹᱣᱨᱤ᱾ ᱤᱱᱟᱹ ᱠᱟᱛᱮ ᱱᱚᱰᱮ ᱫᱚ ᱟᱯᱮ ᱣᱮᱵᱥᱟᱭᱤᱴ ᱢᱮᱱᱟᱜ ᱛᱟᱯᱮ ᱠᱷᱟᱡ ᱣᱮᱵᱥᱟᱭᱤᱴ ᱨᱮᱱᱟᱜ URL ᱰᱟᱞᱟᱣ ᱡᱚᱲᱟ ᱥᱮ URL ᱱᱚᱰᱮ ᱯᱮᱥᱴ ᱡᱚᱲᱟ᱾ ᱟᱨ ᱟᱯᱮ ᱱᱚᱰᱮ ᱟᱯᱮ ᱡᱩᱫᱤ ᱯᱮᱡᱽ ᱠᱷᱚᱡ ᱟᱯᱮ ᱰᱟᱭᱨᱮᱠᱴ ᱟᱯᱮᱭᱟᱜ ᱯᱮᱡᱽ ᱣᱮᱵᱥᱟᱭᱤᱴ ᱛᱮ ᱤᱫᱤ ᱯᱮ ᱢᱮᱱᱮᱫ ᱠᱟᱱ ᱠᱷᱟᱡ, ᱯᱟᱵᱽᱞᱤᱠ ᱥᱮ ᱯᱷᱚᱞᱳᱣᱟᱨ ᱥᱮ ᱪᱮᱫ ᱡᱟᱦᱟᱱᱟᱜ ᱜᱮᱯᱮ ᱢᱮᱱ ᱫᱟᱲᱮᱭᱟᱜᱼᱟ, ᱩᱱᱠᱩ ᱡᱩᱫᱤ ᱟᱯᱮᱭᱟᱜ ᱣᱮᱵᱥᱟᱭᱤᱴ ᱛᱮ ᱰᱟᱭᱨᱮᱠᱴ ᱤᱫᱤ ᱯᱮ ᱢᱮᱱ ᱦᱚᱪᱚ ᱠᱟᱱ ᱠᱷᱟᱡ ᱱᱚᱰᱮ ᱰᱟᱭᱨᱮᱠᱴ ᱱᱚᱰᱮ ᱢᱤᱫᱴᱮᱡ URL paste ᱯᱮ᱾ ᱟᱨ ᱡᱩᱫᱤ ᱣᱮᱵᱥᱟᱭᱤᱴ ᱵᱟᱹᱱᱩᱜ ᱛᱟᱯᱮ ᱠᱷᱟᱱ ᱟᱯᱮ ᱱᱚᱰᱮ ᱡᱟᱥᱴ ᱢᱤᱫ ᱚᱸᱰᱮ ᱥᱠᱤᱯ ᱚᱛᱟᱭ ᱡᱚᱲᱟ, ᱚᱸᱰᱮ ᱥᱠᱤᱯ᱾ ᱛᱚᱵᱮ ᱱᱚᱰᱮ ᱦᱚᱸ ᱟᱯᱮ ᱱᱚᱰᱮ ᱯᱨᱚᱯᱷᱟᱭᱤᱞ ᱯᱷᱳᱴᱳ ᱫᱚᱦᱚ ᱡᱚᱲᱟ, ᱫᱟᱲᱮᱭᱟᱜᱼᱟ ᱯᱷᱳᱴᱳ ᱦᱮᱡ ᱮᱱᱟ ᱚᱸᱰᱮ, ᱱᱚᱣᱟ ᱯᱷᱳᱴᱳᱧ ᱚᱛᱟᱭᱟ ᱤᱧ ᱫᱚ᱾ ᱟᱨ ᱚᱱᱟ ᱱᱚᱣᱟ ᱰᱟᱱ ᱨᱮ ᱚᱠᱟᱴᱟᱜ ᱯᱮ ᱧᱮᱞ ᱫᱟᱲᱮᱭᱟᱜ ᱠᱟᱱᱟ, ᱱᱚᱣᱟ ᱰᱟᱱ ᱨᱮ ᱚᱛᱟᱭ ᱯᱮ᱾ ᱤᱱᱟᱹ ᱛᱟᱭᱚᱢ ᱱᱚᱰᱮ ᱫᱚ ᱟᱯᱮ ᱫᱚ ᱱᱚᱣᱟ ᱯᱷᱳᱴᱳ ᱛᱤᱱᱟᱹᱜ ᱢᱟᱨᱟᱝ ᱞᱟᱜᱟᱣ ᱯᱮᱭᱟ ᱚᱱᱟ ᱦᱤᱥᱟᱹᱵ ᱛᱮ ᱟᱯᱮ ᱫᱚ ᱯᱷᱳᱴᱳ ᱚᱱᱟ ᱯᱮᱡᱽ ᱨᱮᱱᱟᱜ ᱯᱨᱚᱯᱷᱟᱭᱤᱞ ᱯᱤᱠᱪᱟᱨ ᱯᱨᱚᱯᱷᱟᱭᱤᱞ ᱯᱷᱳᱴᱳ ᱛᱤᱱᱟᱹᱜ ᱢᱟᱨᱟᱝ ᱞᱟᱜᱟᱣ ᱯᱮ ᱠᱟᱱᱟ, ᱤᱱᱟᱹ ᱦᱤᱥᱟᱹᱵ ᱛᱮ, ᱥᱮ ᱛᱤᱱᱟᱹᱜ ᱮᱨᱤᱭᱟ ᱞᱟᱜᱟᱣ ᱯᱮ ᱠᱟᱱᱟ ᱟᱯᱮ ᱯᱷᱳᱴᱳ ᱵᱷᱤᱛᱨᱤ ᱨᱮ, ᱤᱱᱟᱹᱜ ᱢᱟᱨᱟᱝ ᱱᱚᱝᱠᱟ ᱪᱩᱡᱽ ᱯᱮ, ᱥᱮ ᱯᱮ ᱡᱩᱢ ᱥᱟᱱᱟᱭᱮᱫ ᱯᱮ ᱠᱷᱟᱱ ᱱᱚᱝᱠᱟ ᱯᱮ ᱡᱩᱢ ᱫᱟᱲᱮᱭᱟᱜᱼᱟ᱾ ᱱᱚᱝᱠᱟ ᱧᱮᱞ ᱫᱟᱲᱮᱭᱟᱜᱼᱟ ᱯᱮ, ᱱᱚᱝᱠᱟ ᱡᱩᱢ ᱠᱟᱛᱮ ᱡᱟᱥᱴ ᱚᱱᱟ ᱥᱮᱵᱷ ᱨᱮ ᱚᱛᱟ ᱡᱟᱹᱨᱩᱲᱟ᱾ ᱥᱮᱵᱷ ᱨᱮᱯᱮ ᱚᱛᱟ ᱞᱮᱠᱷᱟᱡ ᱫᱚ ᱟᱯᱮ ᱫᱚ ᱦᱟᱱᱟ ᱨᱮᱱᱟᱜ ᱯᱮᱡᱽ ᱨᱮᱱᱟᱜ ᱱᱚᱜᱼᱚᱭ ᱯᱨᱚᱯᱷᱟᱭᱤᱞ ᱯᱤᱠᱪᱟᱨ ᱦᱩᱭᱱᱟ᱾ ᱛᱚᱵᱮ ᱚᱸᱰᱮ ᱟᱯᱞᱳᱰᱚᱜ ᱠᱟᱱᱟ ᱱᱚᱣᱟ ᱯᱨᱚᱯᱷᱟᱭᱤᱞ ᱯᱤᱠᱪᱟᱨ ᱫᱚ᱾ ᱛᱚᱵᱮ ᱱᱚᱸᱰᱮ 3-4 ᱥᱮᱠᱮᱱᱰ ᱞᱟᱜᱟᱣᱱᱟ ᱱᱚᱣᱟ ᱱᱮᱠᱥᱴ ᱵᱟᱴᱚᱱ ᱦᱤᱡᱩᱜ ᱞᱟᱹᱜᱤᱫ᱾ ᱛᱚᱵᱮ ᱟᱯᱮ ᱱᱚᱣᱟ ᱱᱮᱠᱥᱴ ᱨᱮᱯᱮ ᱚᱛᱟ ᱫᱟᱲᱮᱭᱟᱜᱼᱟ᱾ ᱱᱮᱠᱥᱴ ᱚᱛᱟ ᱠᱟᱛᱮ ᱟᱯᱮ ᱠᱟᱵᱷᱟᱨ ᱯᱷᱳᱴᱳ, ᱚᱠᱟ ᱫᱚ ᱟᱢᱟᱜ ᱯᱨᱚᱯᱷᱟᱭᱤᱞ ᱯᱤᱠᱪᱟᱨ ᱛᱟᱭᱚᱢ ᱥᱮᱫ ᱨᱮ ᱠᱟᱵᱷᱟᱨ ᱯᱷᱳᱴᱳ ᱛᱟᱦᱮᱱᱟ, ᱚᱱᱟ ᱟᱯᱮ ᱯᱮ ᱱᱚᱸᱰᱮ ᱯᱮ ᱞᱟᱜᱟᱣ ᱫᱟᱲᱮᱭᱟᱜᱼᱟ᱾ ᱟᱨ ᱡᱩᱫᱤ ᱵᱟᱹᱱᱩᱜ ᱛᱟᱯᱮ ᱠᱷᱟᱡ ᱟᱯᱮ ᱵᱟᱝ ᱞᱟᱜᱟᱣ ᱨᱮᱦᱚᱸ ᱴᱷᱤᱠ ᱜᱮᱭᱟ᱾ ᱛᱚᱵᱮ ᱟᱯᱮ ᱱᱚᱸᱰᱮ ᱯᱮ ᱵᱷᱤᱡᱤᱴ ᱯᱮᱡᱽ, ᱱᱚᱣᱟ ᱟᱯᱮ ᱱᱤᱛᱚᱜ ᱟᱯᱮᱭᱟᱜ ᱯᱮᱡᱽ ᱫᱚ ᱨᱮᱰᱤᱭᱮᱱᱟ᱾ ᱛᱚᱵᱮ ᱱᱚᱸᱰᱮ ᱵᱷᱤᱡᱤᱴ ᱯᱮᱡᱽ ᱨᱮ ᱚᱛᱟᱭ ᱯᱮ᱾ ᱛᱚᱵᱮ ᱟᱯᱮᱭᱟᱜ ᱯᱮᱡᱽ ᱫᱚ ᱚᱸᱰᱮ ᱨᱮᱰᱤᱭᱮᱱᱟ᱾ ᱛᱚᱵᱮ ᱱᱚᱸᱰᱮ ᱯᱮ ᱧᱮᱞ ᱫᱟᱲᱮᱭᱟᱜᱼᱟ, grow your business, promote your page, add cover photo, 0 likes, 0 this week. ᱛᱚᱵᱮ ᱟᱯᱮ ᱱᱚᱸᱰᱮ ᱫᱚ ᱟᱯᱮᱭᱟᱜ ᱯᱮᱡᱽ ᱨᱮᱱᱟᱜ ᱤᱭᱟᱹ ᱠᱟᱱ ᱛᱟᱯᱮᱭᱟ, ᱟᱯᱮ ᱱᱚᱸᱰᱮ ᱠᱷᱚᱡ ᱟᱯᱮᱭᱟᱜ ᱯᱮᱡᱽ ᱯᱮ ᱠᱚᱱᱴᱨᱳᱞ ᱫᱟᱲᱮᱭᱟᱜᱼᱟ᱾ ᱛᱚᱵᱮ ᱱᱚᱸᱰᱮ ᱟᱯᱮ ᱯᱷᱳᱴᱳ ᱯᱮ ᱧᱮᱞ ᱫᱟᱲᱮᱭᱟᱜᱼᱟ, ᱯᱳᱥᱴ ᱯᱮ ᱧᱮᱞ ᱫᱟᱲᱮᱭᱟᱜᱼᱟ, ᱯᱨᱚᱢᱳᱴ᱾ ᱡᱩᱫᱤ ᱟᱯᱮᱭᱟᱜ ᱯᱮᱡᱽ ᱯᱨᱚᱢᱳᱴ ᱯᱮ ᱢᱮᱱᱮᱫ ᱠᱟᱱ ᱠᱷᱟᱡ, ᱟᱯᱮ ᱫᱚ 72 ᱴᱟᱠᱟ ᱮᱢᱚᱜ ᱡᱟᱹᱨᱩᱲ ᱛᱟᱯᱮᱭᱟ ᱱᱚᱣᱟ ᱚᱸᱰᱮ᱾ ᱛᱚᱵᱮ ᱟᱯᱮ ᱱᱚᱸᱰᱮ 72 ᱴᱟᱠᱟ ᱯᱮ ᱮᱢ ᱞᱮᱠᱷᱟᱡ ᱟᱯᱮ ᱫᱚ ᱟᱯᱮᱭᱟᱜ ᱯᱮᱡᱽ ᱯᱮ ᱯᱨᱚᱢᱳᱴᱟ, ᱡᱟᱹᱥᱛᱤ ᱡᱟᱹᱥᱛᱤ ᱦᱚᱲ ᱴᱷᱮᱡ ᱥᱮᱱ ᱥᱮᱴᱮᱨᱚᱜ ᱛᱟᱯᱮᱭᱟ ᱟᱯᱮᱭᱟᱜ᱾ ᱛᱚᱵᱮ ᱵᱚᱭᱦᱟ ᱠᱚ, ᱪᱮᱫ ᱠᱮᱫ ᱛᱟᱵᱚᱱ ᱟᱯᱮ ᱯᱟᱥᱮᱡ ᱪᱮᱫ ᱞᱮᱠᱟ ᱯᱷᱮᱥᱵᱩᱠ ᱯᱮᱡᱽ ᱫᱚᱠᱚ ᱵᱮᱱᱟᱣᱟ, ᱟᱨ ᱟᱯᱮ ᱥᱟᱢᱟᱝ ᱨᱮ ᱞᱟᱭᱤᱵᱷ ᱤᱧ ᱵᱮᱱᱟᱣᱟᱫ ᱯᱮᱭᱟ ᱯᱷᱮᱥᱵᱩᱠ ᱯᱮᱡᱽ᱾ ᱛᱚᱵᱮ ᱡᱩᱫᱤ ᱯᱮ ᱪᱮᱫ ᱠᱮᱫ ᱠᱷᱟᱡ, ᱟᱯᱮ ᱦᱚᱸ ᱵᱮᱱᱟᱣ ᱛᱟᱵᱚᱱ ᱯᱮ ᱯᱷᱮᱥᱵᱩᱠ ᱯᱮᱡᱽ᱾ ᱟᱯᱮᱭᱟᱜ ᱡᱟᱦᱟᱱᱟᱜ ᱵᱟᱠᱷᱨᱟ ᱟᱯᱮ ᱯᱷᱟᱣᱩᱱᱰᱮᱥᱚᱱ ᱢᱮᱱᱟᱜ ᱛᱟᱯᱮ ᱠᱷᱟᱡ ᱥᱮ ᱡᱟᱦᱟᱱᱟᱜ ᱢᱮᱱᱟᱜ ᱛᱟᱯᱮ ᱠᱷᱟᱡ, ᱟᱯᱮ ᱦᱚᱸᱯᱮ ᱵᱮᱱᱟᱣ ᱫᱟᱲᱮᱭᱟᱜᱼᱟ᱾ ᱛᱚᱵᱮ ᱟᱫᱚ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱡ ᱫᱚ ᱥᱟᱵᱥᱠᱨᱟᱭᱤᱵ ᱛᱤᱧ ᱯᱮ, ᱟᱨ ᱚᱱᱟ ᱥᱩᱨ ᱨᱮ ᱜᱷᱟᱱᱴᱤ ᱨᱟᱠᱟᱵᱚᱜᱼᱟ, ᱚᱱᱟ ᱦᱚᱸ ᱫᱟᱵᱟᱣ ᱛᱟᱹᱨᱤᱧ ᱛᱟᱵᱚᱱ ᱯᱮ, ᱡᱟᱛᱮ ᱡᱮᱢᱚᱱ ᱤᱧᱟᱹᱜ ᱪᱮᱱᱮᱞ ᱠᱷᱚᱡ ᱡᱟᱦᱟᱱᱟᱜ ᱱᱟᱣᱟ ᱵᱷᱤᱰᱤᱭᱳ ᱜᱮ ᱟᱯᱞᱳᱰᱚᱜ, ᱛᱚᱵᱮ ᱟᱯᱮ ᱥᱩᱨ ᱛᱮ ᱩᱥᱟᱹᱨᱟ ᱩᱥᱟᱹᱨᱟ ᱛᱮ ᱥᱮᱴᱮᱨᱚᱜ, ᱟᱨ ᱚᱱᱠᱟ ᱜᱮ ᱥᱟᱱᱛᱟᱞᱤ ᱵᱷᱟᱥᱟ ᱛᱮ ᱥᱤᱠᱷᱟᱹᱣᱱᱟ ᱯᱮ ᱧᱟᱢ᱾ ᱛᱚ ᱡᱚᱛᱚ ᱠᱚ ᱡᱚᱦᱟᱨ᱾